ᱚᱥᱳᱠ ᱴᱷᱟᱠᱩᱨ ᱢᱤᱫᱴᱮᱱ ᱫᱤᱠᱩ ᱠᱟᱱᱟ, ᱪᱮᱠᱟ ᱩᱱᱟᱹᱜ ᱵᱷᱚᱨᱚᱥᱟ ᱩᱱᱤ ᱨᱮ? ᱚᱥᱳᱠ ᱴᱷᱟᱠᱩᱨ ᱵᱟᱠᱚ ᱢᱮᱱ ᱠᱟᱫᱟ, ᱟᱯᱱᱟᱨ ᱦᱚᱲ ᱟᱞᱚᱢ ᱵᱷᱚᱨᱥᱟᱭᱟ, ᱢᱮᱱᱠᱷᱟᱱ ᱯᱟᱨᱟᱭᱟ ᱦᱚᱲ ᱵᱷᱚᱨᱥᱟᱣᱟᱭ ᱢᱮ᱾ ᱱᱤᱭᱟᱹ ᱠᱟᱛᱷᱟ ᱠᱟᱱᱟ ᱱᱤᱛᱚᱜ ᱫᱚ᱾ ᱟᱯᱱᱟᱨ, ᱦᱳᱭ, ᱟᱯᱱᱟᱨ ᱦᱚᱲ ᱫᱚ ᱟᱞᱚᱢ ᱵᱷᱚᱨᱥᱟᱭᱟ, ᱟᱯᱱᱟᱨ ᱦᱚᱲ ᱫᱚᱭ ᱮᱴᱟᱜᱚᱜᱼᱟ ᱟᱨ ᱮᱴᱟᱜ ᱦᱚᱲ ᱫᱚᱭ ᱟᱯᱱᱟᱨᱚᱜᱼᱟ᱾ ᱱᱤᱭᱟᱹ ᱢᱟᱵᱚᱱ ᱧᱮᱞ ᱡᱚᱱᱚᱜ ᱠᱟᱱ ᱜᱮ, ᱧᱮᱞᱚᱜ ᱠᱟᱱ ᱜᱮᱭᱟ, ᱟᱨᱦᱚᱸ ᱵᱚᱱ ᱧᱮᱞ ᱡᱚᱱᱚᱜ ᱠᱟᱱᱟ᱾ ᱪᱮᱫ ᱵᱟᱠᱷᱟᱡ ᱫᱚ ᱛᱚ? ᱚᱱᱟ ᱤᱭᱟᱹᱛᱮ ᱟᱞᱮ ᱦᱚᱸᱞᱮ ᱦᱮᱡ ᱟᱠᱟᱱᱟ᱾ ᱦᱚᱸᱜᱼᱚᱭ ᱥᱟᱹᱨᱤᱭᱟᱜ ᱜᱮ ᱥᱟᱱᱟᱢᱟᱜ ᱠᱟᱛᱷᱟ, ᱡᱤᱛᱱᱟ ᱵᱷᱤ ᱛᱟᱠᱞᱤᱯ ᱞᱟᱹᱭ ᱛᱮᱞᱮ ᱦᱤᱡᱩᱜ ᱠᱟᱱ, ᱥᱟᱱᱟᱢᱟᱜ ᱦᱟᱞ ᱦᱩᱭᱩᱜ ᱠᱟᱱ ᱛᱟᱞᱮᱭᱟ᱾ ᱡᱚᱦᱟᱨ ᱜᱮ ᱥᱟᱱᱟᱢ ᱠᱚ, ᱱᱤᱭᱟᱹ NH news Bihar ᱠᱚ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱟᱠᱟᱱ ᱯᱩᱨᱱᱤᱭᱟ ᱠᱟᱯᱛᱟᱱ ᱯᱟᱲᱟ ᱨᱮ᱾ ᱟᱨ ᱱᱚᱰᱮ ᱜᱮ ᱢᱤᱫᱴᱮᱱ ᱡᱟᱱᱛᱟ ᱫᱚᱨᱵᱟᱨ ᱞᱟᱜᱟᱣ ᱠᱟᱱᱟ, ᱟᱹᱫᱤᱵᱟᱹᱥᱤ ᱠᱟᱞᱭᱟᱱ ᱥᱚᱢᱤᱛᱤ᱾ ᱱᱚᱰᱮ ᱜᱮ ᱟᱭᱢᱟ ᱞᱮᱠᱟᱱ, ᱟᱭᱢᱟ ᱡᱟᱭᱜᱟ ᱡᱟᱭᱜᱟ ᱠᱷᱚᱱ ᱠᱚ ᱦᱮᱡ ᱟᱠᱟᱱᱟ, ᱜᱚᱜᱚ ᱛᱟᱠᱚ, ᱵᱟᱵᱟ ᱛᱟᱠᱚ, ᱟᱭᱢᱟ ᱞᱮᱠᱟᱱ ᱟᱨ ᱠᱟᱥᱴ ᱠᱚ ᱦᱮᱡ ᱟᱠᱟᱱᱟ, ᱡᱮ ᱵᱚᱞᱮ ᱜᱮᱨ ᱟᱹᱫᱤᱵᱟᱹᱥᱤ ᱠᱚ ᱦᱮᱡ ᱟᱠᱟᱱᱟ, ᱵᱚᱞᱮ ᱡᱟᱢᱤᱱ ᱞᱟᱹᱜᱤᱫ ᱛᱮ, ᱚᱠᱚᱭ ᱠᱚ ᱨᱮᱡ ᱮᱫ ᱠᱚ ᱩᱱᱠᱩ ᱞᱟᱹᱜᱤᱫ ᱛᱮ᱾ ᱟᱯᱮ ᱯᱮ ᱧᱮᱞ, ᱛᱷᱚᱲᱟ ᱠᱮᱢᱮᱨᱟ ᱯᱟᱨᱥᱚᱱ ᱱᱟᱥᱮᱭᱟᱜ ᱩᱫᱩᱜ ᱟᱠᱚ ᱢᱮ, ᱩᱫᱩᱜ ᱟᱠᱚ ᱢᱮ, ᱯᱩᱨᱟᱹ ᱧᱮᱞ ᱢᱮ ᱛᱤᱱᱟᱹᱜ ᱵᱷᱤᱲ ᱢᱮᱱᱟᱜᱼᱟ᱾ ᱟᱨᱮᱠ ᱡᱟᱭᱜᱟ ᱠᱷᱚᱱ ᱠᱚ ᱦᱮᱡ ᱟᱠᱟᱱᱟ᱾ ᱟᱫᱚ ᱱᱩᱠᱩ ᱜᱮ ᱜᱚᱜᱚ ᱵᱟᱵᱟ ᱠᱩᱞᱤ ᱠᱚᱣᱟ ᱵᱚᱞᱮ ᱪᱮᱫ ᱠᱚ ᱥᱚᱢᱚᱥᱥᱟ ᱦᱮᱱᱟᱜ ᱛᱟᱯᱮᱭᱟ, ᱪᱮᱫ ᱠᱟᱱ ᱥᱚᱢᱚᱥᱥᱟ ᱯᱮ ᱟᱹᱜᱩᱭᱮᱫᱟ ᱱᱩᱭ ᱚᱥᱳᱠ ᱴᱷᱟᱠᱩᱨ ᱴᱷᱮᱡ᱾ ᱞᱟᱦᱟ ᱫᱚ ᱮᱦᱚᱵᱚᱜ ᱠᱟᱱᱟ ᱜᱚᱢᱠᱮ ᱟᱭᱳ ᱴᱷᱮᱡ᱾ ᱡᱚᱦᱟᱨ ᱜᱮ᱾ ᱡᱚᱦᱟᱨ ᱜᱮ᱾ ᱛᱚ ᱱᱚᱰᱮ ᱚᱠᱟ ᱠᱷᱚᱡ ᱟᱵᱮᱱ ᱫᱚ, ᱞᱟᱹᱭ ᱢᱮ? ᱵᱚᱱᱢᱟᱱᱠᱤ, ᱱᱟᱨᱟᱱᱯᱩᱨ᱾ ᱟᱪᱪᱷᱟ, ᱵᱚᱱᱢᱟᱱᱠᱤ, ᱦᱟᱱᱮ ᱵᱚᱱᱢᱟᱱᱠᱤ ᱯᱚᱨᱟᱱᱯᱩᱨ, ᱦᱟᱸ? ᱱᱟᱨᱟᱭᱚᱱᱯᱩᱨ᱾ ᱟᱪᱪᱷᱟ, ᱪᱮᱫ ᱠᱚ ᱤᱭᱟᱹ ᱱᱚᱰᱮ ᱫᱚ ᱯᱮ ᱦᱮᱡ ᱟᱠᱟᱱᱟ, ᱪᱮᱫ ᱞᱟᱹᱜᱤᱫ ᱛᱮ? ᱵᱟᱲᱜᱮ ᱵᱟᱨᱮᱛᱮ ᱟᱞᱮ ᱫᱚ ᱵᱟᱲᱜᱮ ᱠᱚ ᱨᱮᱭᱟᱜ ᱵᱚᱦᱩᱛ ᱛᱟᱠᱞᱤᱯ᱾ ᱟᱞᱮ ᱫᱚ ᱮᱱᱟᱱ ᱵᱟᱯ ᱫᱟᱫᱟ ᱵᱤᱫᱟᱹᱞ ᱠᱷᱚᱡ ᱵᱟᱯ ᱫᱟᱫᱟ ᱠᱚ ᱵᱟᱲᱜᱮ ᱵᱤᱨ ᱠᱚ ᱠᱩᱴᱟᱹᱢ ᱴᱟᱺᱰᱤ ᱠᱮᱫᱟ, ᱟᱨ ᱱᱤᱛ ᱦᱟᱹᱵᱤᱡ ᱠᱟᱜᱚᱡᱽ ᱟᱨ ᱯᱟᱛᱚᱨ ᱦᱚᱸ ᱵᱟᱝ᱾ ᱟᱫᱚ ᱚᱱᱟ ᱠᱚ ᱠᱟᱛᱷᱟ ᱜᱮ ᱵᱚᱞᱮ ᱱᱤᱛᱚᱜ ᱪᱮᱫ ᱞᱮᱠᱟ ᱦᱩᱭᱩᱜᱼᱟ? ᱱᱤᱛᱚᱜ ᱢᱟ ᱦᱚᱲ ᱢᱟ ᱟᱞᱮ ᱢᱟ ᱵᱟᱥᱰᱤᱠ ᱯᱟᱨᱪᱟ ᱞᱮᱠᱟ ᱦᱚᱸ ᱵᱟᱹᱱᱩᱜ ᱛᱟᱞᱮ᱾ ᱟᱫᱚ ᱪᱮᱫ ᱞᱮ ᱪᱮᱠᱟᱭᱟ? ᱢᱤᱫ ᱢᱟ ᱢᱩᱨᱩᱠᱷ ᱦᱚᱲ ᱟᱞᱮ ᱟᱫᱚ ᱠᱚᱢᱟ᱾ ᱚᱥᱳᱠ ᱴᱷᱟᱠᱩᱨᱮ ᱫᱮᱞᱟ ᱟᱯᱮ ᱠᱟᱱ ᱜᱮᱭᱟ? ᱟᱫᱚ ᱚᱥᱳᱠ ᱴᱷᱟᱠᱩᱨ ᱛᱷᱚᱲᱟ ᱜᱟᱱ ᱟᱥᱨᱟ ᱧᱚᱜ ᱱᱩᱭ ᱴᱷᱮᱡ, ᱟᱫᱚ ᱚᱥᱳᱠ ᱴᱷᱟᱠᱩᱨ ᱴᱷᱮᱡ ᱜᱮ ᱱᱚᱜᱼᱚᱭ ᱦᱚᱲ ᱫᱚᱞᱮ ᱡᱟᱢᱟᱜ ᱠᱟᱱᱟ ᱮᱱᱛᱮ᱾ ᱟᱫᱚ ᱚᱥᱳᱠ ᱴᱷᱟᱠᱩᱨ ᱜᱮ ᱪᱮᱫ? ᱮᱱᱠᱷᱟᱱ ᱱᱩᱭ ᱫᱚᱭ ᱞᱟᱹᱭ ᱪᱮᱫ ᱟᱞᱮ ᱠᱟᱱᱟ ᱵᱚᱞᱮ, ᱱᱚᱝᱠᱟ ᱛᱟᱹᱨᱤᱠᱟ ᱞᱟᱹᱲᱦᱟᱹᱭ ᱯᱮ, ᱛᱚᱵ ᱵᱟᱲᱜᱮ ᱦᱩᱭᱩᱜ ᱛᱟᱯᱮᱭᱟ᱾ ᱮᱱᱟᱱ ᱠᱷᱚᱱ ᱟᱯᱮ ᱫᱚ ᱯᱩᱨᱵᱚᱡᱽ ᱨᱮᱭᱟᱜ ᱵᱟᱲᱜᱮ ᱠᱟᱱ ᱛᱟᱯᱮᱭᱟ᱾ ᱟᱹᱫᱤᱵᱟᱹᱥᱤ ᱟᱫᱚ ᱟᱵᱚ ᱦᱚᱲ ᱨᱮ ᱱᱮᱛᱟ ᱫᱚ ᱵᱟᱹᱱᱩᱜ ᱠᱚᱣᱟ? ᱱᱮᱛᱟ ᱢᱮᱱᱟᱜ ᱠᱚᱜᱮᱭᱟ, ᱪᱤᱞᱤ ᱟᱫᱚ ᱟᱢ ᱤᱧᱟᱹᱜ ᱨᱚᱲ ᱫᱚᱭ ᱟᱸᱡᱚᱢᱟ? ᱱᱮᱛᱟ ᱢᱟ ᱯᱚᱭᱥᱟ ᱛᱮᱠᱚ ᱟᱹᱠᱷᱨᱤᱧᱚᱜ ᱠᱟᱱ, ᱛᱷᱚᱲᱮ ᱠᱚ ᱟᱸᱡᱚᱢᱟ ᱟᱫᱚ ᱦᱚᱲ ᱫᱚ᱾ ᱯᱚᱭᱥᱟ ᱛᱟᱦᱮᱱ ᱠᱷᱟᱡ ᱫᱚ ᱟᱯᱱᱟᱨ ᱦᱚᱸ ᱵᱟᱭ ᱧᱮᱞ ᱴᱷᱤᱠ ᱢᱮᱭᱟ᱾ ᱯᱚᱭᱥᱟ ᱜᱮ ᱡᱚᱛᱚ ᱠᱷᱚᱱ ᱢᱟᱨᱟᱝ ᱪᱤᱡᱽ ᱠᱟᱱᱟ᱾ ᱚᱱᱟ ᱤᱭᱟᱹᱛᱮ ᱦᱚᱲ ᱦᱚᱸ ᱵᱟᱠᱚ ᱧᱮᱞ ᱴᱷᱤᱠ ᱠᱟᱱᱟ, ᱫᱤᱠᱩ ᱢᱟᱠᱚ ᱫᱤᱠᱩ ᱠᱟᱱ ᱜᱮ᱾ ᱟᱪᱪᱷᱟ, ᱩᱱᱤ ᱮᱱᱛᱮᱫ ᱚᱥᱳᱠ ᱴᱷᱟᱠᱩᱨ ᱢᱤᱫᱴᱮᱱ ᱫᱤᱠᱩ ᱠᱟᱱᱟ, ᱪᱮᱠᱟ ᱩᱱᱟᱹᱜ ᱵᱷᱚᱨᱚᱥᱟ ᱩᱱᱤ ᱨᱮ? ᱚᱥᱳᱠ ᱴᱷᱟᱠᱩᱨ ᱵᱟᱠᱚ ᱢᱮᱱ ᱟᱠᱟᱫᱟ, ᱟᱯᱱᱟᱨ ᱦᱚᱲ ᱟᱞᱚᱢ ᱵᱷᱚᱨᱥᱟᱭᱟ, ᱢᱮᱱᱠᱷᱟᱱ ᱯᱟᱨᱟᱭᱟ ᱦᱚᱲ ᱵᱷᱚᱨᱥᱟᱣᱟᱭ ᱢᱮ᱾ ᱱᱤᱭᱟᱹ ᱠᱟᱛᱷᱟ ᱠᱟᱱᱟ ᱱᱤᱛᱚᱜ ᱫᱚ᱾ ᱦᱳᱭ, ᱟᱯᱱᱟᱨ ᱦᱚᱲ ᱫᱚ ᱟᱞᱚᱢ ᱵᱷᱚᱨᱥᱟᱭᱟ, ᱟᱯᱱᱟᱨ ᱦᱚᱲ ᱫᱚᱭ ᱮᱴᱟᱜᱚᱜᱼᱟ ᱟᱨ ᱮᱴᱟᱜ ᱦᱚᱲ ᱫᱚᱭ ᱟᱯᱱᱟᱨᱚᱜᱼᱟ᱾ ᱱᱤᱭᱟᱹ ᱢᱟᱵᱚᱱ ᱧᱮᱞ ᱡᱚᱱᱚᱜ ᱠᱟᱱ ᱜᱮ, ᱧᱮᱞᱚᱜ ᱠᱟᱱ ᱜᱮᱭᱟ, ᱟᱨᱦᱚᱸ ᱵᱚᱱ ᱧᱮᱞ ᱡᱚᱱᱚᱜ ᱠᱟᱱᱟ᱾ ᱪᱮᱫ ᱵᱟᱠᱷᱟᱡ ᱫᱚ ᱛᱚ? ᱚᱱᱟ ᱤᱭᱟᱹᱛᱮ ᱟᱞᱮ ᱦᱚᱸᱞᱮ ᱦᱮᱡ ᱟᱠᱟᱱᱟ᱾ ᱦᱚᱸᱜᱼᱚᱭ ᱥᱟᱹᱨᱤᱭᱟᱜ ᱜᱮ ᱥᱟᱱᱟᱢᱟᱜ ᱠᱟᱛᱷᱟ, ᱡᱤᱛᱱᱟ ᱵᱷᱤ ᱛᱟᱠᱞᱤᱯ ᱞᱟᱹᱭ ᱛᱮᱞᱮ ᱦᱤᱡᱩᱜ ᱠᱟᱱ, ᱥᱟᱱᱟᱢᱟᱜ ᱦᱟᱞ ᱦᱩᱭᱩᱜ ᱠᱟᱱ ᱛᱟᱞᱮᱭᱟ᱾ ᱟᱞᱮ ᱫᱚ ᱵᱚᱱᱢᱟᱱᱠᱤ ᱯᱨᱚᱠᱷᱚᱸᱰ ᱨᱮᱱ ᱠᱟᱱᱟᱞᱮ, ᱠᱟᱡᱷᱤ ᱠᱟᱫᱟᱢᱯᱩᱨ ᱨᱮᱱ᱾ ᱡᱚ ᱵᱚᱞᱮ ᱟᱞᱮ ᱨᱮᱱ ᱫᱟᱫᱟ ᱦᱟᱲᱟᱢ ᱫᱚ ᱱᱤᱭᱟᱹ ᱯᱩᱨᱱᱤᱭᱟ ᱠᱳᱨᱴ ᱨᱮ 7 ᱵᱚᱨᱚᱥ ᱠᱮᱥ ᱞᱟᱹᱲᱦᱟᱹᱭᱱᱟ᱾ ᱩᱱᱤ ᱵᱟᱵᱲᱮ ᱥᱚᱸᱜᱮ ᱜᱮ ᱦᱤᱡᱩᱜ ᱠᱟᱱ ᱛᱟᱦᱮᱱᱟ᱾ ᱟᱨ ᱡᱮᱭᱥᱮ ᱠᱤ ᱜᱟᱯᱟ ᱞᱮᱠᱟ ᱦᱟᱸᱜ ᱠᱚ ᱚᱞᱮᱭᱟ, ᱛᱤᱦᱤᱧ ᱧᱤᱫᱟᱹ ᱞᱮᱠᱟ ᱡᱚᱦᱚᱨ ᱠᱚ ᱮᱢᱟᱣᱟᱫᱮᱭᱟ ᱯᱟᱹᱣᱨᱟᱹ ᱨᱮ, ᱟᱨ ᱧᱩ ᱠᱟᱛᱮ ᱠᱚ ᱜᱚᱡ ᱦᱚᱪᱚ ᱠᱮᱫᱮᱭᱟ᱾ ᱚᱱᱟ ᱯᱩᱨᱟᱹ ᱠᱟᱜᱽᱡᱟᱛ ᱢᱮᱱᱟᱜᱼᱟ᱾ ᱟᱨ ᱢᱮᱱᱠᱷᱟᱡ ᱤᱭᱟᱹ ᱫᱚ ᱵᱟᱝ ᱦᱩᱭ ᱞᱮᱱ ᱛᱟᱞᱮᱭᱟ, ᱭᱟᱱᱤ ᱠᱤ ᱠᱟᱹᱭᱢᱤ ᱫᱚ ᱵᱟᱝ ᱦᱩᱭ ᱞᱮᱱ ᱛᱟᱞᱮᱭᱟ᱾ ᱩᱱᱤ ᱜᱟᱨᱡᱮᱱ ᱠᱚ ᱜᱚᱡ ᱠᱮᱫᱮ ᱠᱷᱟᱡ ᱫᱚ ᱚᱠᱚᱭ ᱧᱮᱞᱟ ᱛᱟᱭᱚᱢ ᱛᱮᱫᱚ? ᱚᱱᱟ ᱞᱮᱠᱟᱛᱮ ᱱᱤᱛᱚᱜ ᱫᱚ ᱟᱫᱷᱟ ᱟᱫᱷᱩᱨᱟ ᱜᱮ ᱢᱮᱱᱟᱜ ᱛᱟᱞᱮᱭᱟ᱾ ᱮᱱ ᱦᱚᱸᱞᱮ ᱠᱳᱥᱤᱥ ᱟᱠᱟᱫᱟ ᱵᱚᱞᱮ ᱟᱯᱱᱟᱨᱟᱜ, ᱟᱞᱮᱭᱟᱜ ᱡᱟᱹᱯᱛᱤ ᱨᱮᱜᱮ ᱢᱮᱱᱟᱜᱼᱟ, ᱟᱞᱮᱭᱟᱜ ᱪᱤᱡᱽ ᱟᱞᱮ ᱥᱚᱸᱜᱮ ᱨᱮᱜᱮ ᱢᱮᱱᱟᱜᱼᱟ᱾ ᱢᱮᱱᱠᱷᱟᱱ ᱮᱱᱦᱚᱸ ᱠᱟᱜᱽᱡᱟᱛ ᱫᱚ ᱟᱹᱰᱤ ᱢᱟᱨᱟᱝ ᱦᱟᱹᱛᱭᱟᱹᱨ ᱠᱟᱱᱟ᱾ ᱚᱱᱟ ᱚᱛ ᱫᱚ ᱟᱯᱮ ᱫᱚᱠᱷᱚᱞ ᱨᱮᱜᱮ ᱦᱮᱱᱟᱜᱼᱟ? ᱟᱞᱮ ᱫᱚᱠᱷᱚᱞ ᱨᱮᱜᱮ ᱢᱮᱱᱟᱜᱼᱟ᱾ ᱟᱨ ᱪᱤᱞᱤ ᱦᱚᱸ ᱵᱟᱞᱮ ᱨᱟᱠᱟᱵ ᱦᱚᱪᱚ ᱠᱟᱱᱟ᱾ ᱟᱞᱮ ᱨᱮᱱ ᱵᱟᱵᱟ ᱡᱟᱵᱮ, ᱟᱞᱮ ᱨᱮᱱ ᱫᱟᱫᱟ ᱦᱟᱲᱟᱢ ᱡᱟᱵ ᱠᱷᱩᱱᱮ ᱪᱟᱞᱟᱣ ᱠᱚᱜ ᱠᱷᱟᱱ, ᱚᱱᱟ ᱠᱟᱠᱷᱟᱱ ᱛᱮ, ᱚᱱᱟ ᱪᱤᱠᱟ ᱛᱮᱞᱮ ᱤᱠᱟᱹᱭᱟ ᱟᱞᱮ? ᱚᱥᱳᱠ ᱴᱷᱟᱹᱠᱩᱨ ᱪᱮᱫ ᱮ ᱢᱮᱱᱫᱟ? ᱚᱥᱳᱠ ᱴᱷᱟᱹᱠᱩᱨᱮ ᱢᱮᱱᱫᱟ, ᱪᱤᱠᱟ ᱯᱮ ᱤᱠᱟᱹᱭᱟ? ᱡᱟᱵ ᱱᱚᱸᱰᱮ ᱫᱷᱟᱹᱨᱤᱡ ᱪᱟᱞᱟᱣ ᱟᱠᱟᱱᱟ ᱵᱟᱲᱜᱮ ᱟᱯᱮ ᱱᱤᱡᱤ ᱯᱟᱲᱟᱜ ᱞᱟᱹᱜᱤᱫ ᱤᱭᱟᱹᱛᱮ, ᱟᱨ ᱩᱱ ᱦᱤᱞᱳᱜ ᱜᱮ ᱧᱤᱫᱟᱹ ᱠᱚ ᱜᱚᱡ ᱠᱮᱫᱮᱭᱟ, ᱜᱟᱯᱟ ᱞᱮᱠᱟ ᱠᱚ ᱫᱚᱠᱷᱚᱞᱮᱭᱟ, ᱛᱤᱦᱤᱧ ᱞᱮᱠᱟᱭ ᱜᱚᱡ ᱮᱱᱟ᱾ ᱛᱚ ᱟᱯᱮ ᱥᱚᱨᱠᱟᱨ ᱴᱷᱮᱱ ᱟᱯᱮ ᱨᱚᱲ ᱯᱮ, ᱵᱚᱞᱮ ᱡᱩᱭ ᱫᱚᱠᱷᱚᱞ ᱵᱟᱝ ᱦᱩᱭ ᱞᱮᱱ ᱛᱟᱭᱟ, ᱱᱤᱛᱚᱜ ᱪᱮᱫ ᱠᱚ ᱪᱤᱠᱟᱹᱭᱟ ᱩᱱᱤ ᱨᱮᱱ ᱜᱤᱫᱽᱨᱟᱹ? ᱡᱟᱵ ᱥᱟᱱᱟᱢᱟᱜ ᱠᱟᱜᱽᱡᱟᱛ ᱢᱚᱡᱩᱫ ᱜᱮᱭᱟ, ᱛᱚ ᱟᱢ ᱛᱚ ᱛᱷᱚᱲᱟ ᱜᱟᱱ ᱱᱮᱭᱟᱭ ᱮᱢ ᱤᱭᱟᱹ ᱮᱢᱟᱣ ᱠᱚᱣᱟ᱾ ᱪᱮᱫ ᱞᱟᱹᱜᱤᱫ ᱮᱢ ᱫᱩᱲᱩᱵ ᱠᱟᱱᱟ ᱟᱢ ᱫᱚ ᱛᱚᱵᱮ ᱱᱮᱭᱟᱭ ᱠᱩᱴᱷᱤ ᱨᱮᱫᱚ? ᱟᱹᱣᱲᱤᱭᱟ ᱫᱟᱞᱟᱞᱟᱜ ᱯᱚᱭᱥᱟ ᱡᱚᱢ ᱞᱟᱹᱜᱤᱫ? ᱦᱚᱲᱟᱜ ᱫᱚ ᱪᱮᱫ ᱮᱢ ᱪᱤᱠᱟᱹᱭᱟ ᱛᱚᱵᱮ? ᱟᱢ ᱦᱚᱲ ᱜᱮᱪᱚ ᱢᱟᱠᱚ ᱵᱮᱱᱟᱣ ᱠᱟᱜ ᱢᱮ, ᱠᱩᱨᱥᱤ ᱨᱮᱠᱚ ᱫᱩᱲᱩᱵ ᱟᱠᱟᱫ ᱢᱮ᱾ ᱦᱮᱸ? ᱡᱟᱱᱛᱟ ᱱᱤᱭᱟᱹ ᱜᱮ ᱛᱚᱨ ᱵᱷᱳᱴ ᱫᱚ, ᱡᱟᱱᱛᱟ ᱜᱮ ᱵᱟᱝᱠᱷᱟᱡ ᱫᱚ ᱚᱠᱟ ᱠᱷᱚᱱ ᱵᱷᱳᱴ ᱫᱚᱢ ᱯᱟᱲᱟᱜᱼᱟ ᱟᱢ ᱫᱚ? ᱥᱟᱹᱦᱤ ᱦᱚᱲ, ᱥᱟᱹᱦᱤ ᱱᱮᱛᱟ ᱪᱩᱱᱟᱹᱣ ᱠᱚᱯᱮ ᱥᱮ᱾ ᱥᱟᱹᱦᱤ ᱱᱮᱛᱟᱢ ᱪᱩᱱᱟᱹᱣᱮᱭᱟ, ᱯᱚᱭᱥᱟ ᱛᱮᱠᱚ ᱟᱹᱠᱷᱨᱤᱧᱚᱜ ᱠᱟᱱᱟ, ᱥᱟᱱᱟᱢ ᱦᱚᱲᱟᱜ ᱠᱟᱱ ᱜᱮᱭᱟ, ᱢᱤᱫ ᱦᱚᱲᱟᱜ ᱫᱚ ᱵᱟᱝ ᱠᱟᱱᱟ, ᱥᱟᱱᱟᱢ ᱦᱚᱲᱟᱜ ᱠᱟᱱ ᱜᱮᱭᱟ᱾ ᱥᱟᱹᱦᱤ ᱱᱮᱛᱟ ᱫᱚ ᱱᱤᱛᱚᱜ ᱫᱚ ᱚᱥᱳᱠ ᱴᱷᱟᱹᱠᱩᱨ ᱜᱮ᱾ ᱦᱮᱸ, ᱩᱱᱤ ᱫᱚ ᱱᱮᱛᱟ ᱫᱚ ᱵᱟᱝ ᱠᱟᱱ ᱛᱟᱞᱮᱭᱟ, ᱟᱞᱮ ᱞᱮ ᱵᱮᱱᱟᱣ ᱠᱟᱫᱮᱭᱟ ᱱᱮᱛᱟ᱾ ᱟᱞᱮ ᱞᱮ ᱵᱮᱱᱟᱣ ᱠᱟᱫᱮᱭᱟ, ᱟᱞᱮ ᱨᱮᱸᱜᱮᱡ ᱦᱚᱲ ᱱᱮᱛᱟ ᱞᱮ ᱵᱮᱱᱟᱣ ᱠᱟᱫᱮᱭᱟ᱾ ᱡᱟᱦᱟᱸᱭ ᱴᱷᱮᱡ ᱜᱮ ᱫᱷᱤᱨᱤ ᱦᱚᱸᱢ ᱯᱩᱡᱟᱹᱣᱟᱭ ᱠᱷᱟᱡ ᱡᱚᱛᱚ ᱦᱚᱲ ᱛᱮ ᱵᱟᱝ, ᱩᱱᱤ ᱦᱚᱸ ᱪᱟᱸᱫᱚᱭ ᱵᱮᱱᱟᱜ ᱠᱟᱱᱟ᱾ ᱤᱱᱟᱹ ᱠᱟᱛᱷᱟ ᱠᱟᱱ ᱜᱮᱭᱟ, ᱱᱩᱭ ᱦᱚᱸ ᱡᱚᱛᱚ ᱦᱚᱲ ᱛᱮᱞᱮ ᱯᱩᱡᱟᱹᱣᱟᱭ ᱠᱟᱱᱟ, ᱱᱩᱭ ᱠᱟᱱ ᱜᱮᱭᱟ ᱟᱞᱮ ᱨᱮᱱ ᱱᱮᱛᱟ᱾ ᱟᱨ ᱟᱸᱡᱚᱢ ᱫᱟᱯᱮ, ᱡᱚ ᱚᱥᱳᱠ ᱴᱷᱟᱹᱠᱩᱨ ᱟᱭᱢᱟ ᱡᱤᱞᱤᱧ ᱡᱤᱞᱤᱧ ᱠᱷᱚᱱ ᱠᱚ ᱦᱮᱡ ᱟᱠᱟᱱᱟ, ᱵᱚᱞᱮ ᱠᱷᱮᱛ ᱵᱟᱨᱮᱛᱮ, ᱵᱚᱞᱮ ᱪᱟᱸᱫᱚ ᱞᱮᱠᱟ ᱠᱚ ᱢᱟᱱᱟᱣ ᱫᱮᱭᱟ᱾ ᱢᱤᱫᱴᱮᱱ ᱱᱮᱛᱟ, ᱵᱚᱞᱮ ᱞᱟᱹᱴᱩ ᱱᱮᱛᱟ, ᱡᱚ ᱵᱚᱞᱮ ᱚᱱᱮᱠ ᱥᱚᱢᱚᱥᱭᱟᱭ ᱟᱸᱡᱚᱢ ᱫᱟ, ᱟᱯᱮ ᱯᱮ ᱧᱮᱞ ᱫᱟᱲᱮᱣᱟᱭ ᱠᱟᱱᱟ, ᱚᱥᱳᱠ ᱴᱷᱟᱹᱠᱩᱨ, ᱵᱚᱞᱮ ᱯᱩᱨᱟᱹ ᱱᱤᱭᱟᱹ ᱠᱚᱨᱮ ᱡᱤᱛᱱᱟ ᱵᱤᱱ ᱧᱮᱞ ᱠᱚᱣᱟ ᱵᱟᱝ, ᱮᱠᱮᱱ ᱚᱥᱳᱠ ᱴᱷᱟᱹᱠᱩᱨ ᱧᱩᱛᱩᱢ, ᱯᱷᱳᱴᱳ ᱯᱮ ᱧᱮᱞᱟ, ᱢᱤᱫ ᱚᱥᱳᱠ ᱴᱷᱟᱠᱩᱨ, ᱞᱟᱦᱟᱛᱮ ᱡᱮ ᱴᱷᱟᱠᱩᱨ ᱫᱚ ᱟᱹᱰᱤ ᱞᱟᱹᱴᱩ ᱦᱚᱲ ᱠᱚ ᱛᱟᱦᱮᱸ ᱠᱟᱱᱟ, ᱢᱤᱫᱴᱮᱱ ᱠᱷᱮᱛ ᱡᱟᱭᱜᱟ ᱡᱩᱢᱤ ᱵᱟᱞᱟ ᱦᱚᱲ ᱠᱚᱠᱚ ᱛᱟᱦᱮᱸ ᱠᱟᱱᱟ᱾ ᱟᱫᱚ ᱚᱱᱠᱟ ᱞᱮᱠᱟᱛᱮ ᱩᱱᱤ ᱴᱷᱟᱠᱩᱨ ᱦᱚᱸ ᱵᱚᱞᱮ ᱴᱷᱟᱠᱩᱨ ᱱᱤᱛᱚᱜ ᱞᱮᱠᱷᱟᱜ ᱠᱟᱱᱟ, ᱟᱨ ᱞᱮᱠᱷᱟᱜ ᱠᱟᱱ ᱜᱮᱭᱟ, ᱦᱚᱲ ᱜᱮ ᱚᱱᱠᱟᱱ ᱜᱮ ᱴᱷᱟᱠᱩᱨ ᱦᱚᱲ ᱠᱟᱱ ᱜᱮᱭᱟ᱾ ᱱᱤᱭᱟᱹ ᱜᱮ ᱵᱚᱞᱮ ᱱᱤᱛᱚᱜ ᱵᱩᱡᱷᱟᱹᱣ ᱮᱱᱟ ᱵᱚᱞᱮ ᱦᱮᱸ, ᱞᱟᱦᱟᱛᱮ ᱦᱚᱲ ᱪᱮᱫ ᱞᱮᱠᱟ ᱴᱷᱟᱠᱩᱨ ᱠᱚ ᱛᱟᱦᱮᱸ ᱠᱟᱱ, ᱚᱱᱟ ᱴᱷᱟᱠᱩᱨ ᱨᱮᱱᱟᱜ ᱱᱤᱛᱚᱜ ᱵᱚᱞᱮ ᱯᱨᱚᱢᱟᱱ ᱧᱮᱞ ᱴᱷᱤᱠᱚᱜ ᱠᱟᱱᱟ ᱱᱚᱰᱮ ᱜᱮ᱾ ᱱᱤᱭᱟᱹ ᱠᱟᱯᱛᱟᱱ ᱯᱟᱲᱟ ᱦᱚᱲ ᱟᱛᱳ ᱠᱟᱱ ᱜᱮᱭᱟ ᱛᱚ, ᱠᱟᱯᱛᱟᱱ ᱯᱟᱲᱟ ᱦᱚᱲ ᱟᱛᱳ ᱨᱮᱜᱮ ᱧᱮᱞ ᱴᱷᱤᱠᱚᱜ ᱠᱟᱱᱟ᱾ ᱟᱨ ᱱᱚᱛᱮ ᱨᱮ ᱧᱮᱞ ᱜᱚᱜᱚ ᱛᱟᱠᱚ ᱠᱚ ᱦᱮᱡ ᱟᱠᱟᱱᱟ, ᱱᱩᱠᱩ ᱜᱮ ᱠᱩᱞᱤ ᱠᱚᱣᱟ ᱢᱤᱫ ᱵᱟᱨ ᱠᱟᱛᱷᱟ᱾ ᱡᱚᱦᱟᱨ ᱜᱮ᱾ ᱢᱟ᱾ ᱟᱪᱪᱷᱟ, ᱢᱟᱨᱟᱝ ᱜᱚ, ᱱᱚᱰᱮ ᱪᱮᱫ ᱥᱚᱢᱚᱥᱥᱟ ᱛᱮᱯᱮ ᱦᱮᱡ ᱟᱠᱟᱱᱟ ᱯᱮ? ᱱᱚᱰᱮ ᱫᱚ ᱟᱞᱮ ᱫᱚ ᱱᱟᱱ ᱵᱟᱯ ᱫᱟᱫᱟ ᱠᱷᱚᱡ ᱦᱮᱱᱟᱜ ᱞᱮᱭᱟ᱾ ᱦᱮᱸ᱾ ᱱᱚᱰᱮ ᱜᱮ ᱮᱱᱛᱮ ᱦᱮᱱᱟᱜ ᱞᱮᱭᱟ, ᱵᱟᱯ ᱫᱟᱫᱟ ᱠᱷᱚᱡ ᱢᱮᱱᱟᱜ ᱞᱮᱭᱟ᱾ ᱟᱫᱚ ᱱᱤᱛᱚᱜ ᱫᱚ ᱱᱚᱜᱼᱚᱭ ᱟᱞᱮ ᱟᱲᱮ ᱟᱲᱮ ᱛᱮᱠᱚ ᱚᱲᱟᱜ ᱟᱹᱪᱩᱨᱟᱞᱮ ᱠᱟᱱᱟ ᱟᱨ ᱠᱚ ᱞᱟᱜᱟᱭᱮᱫ ᱞᱮᱭᱟ᱾ ᱟᱫᱚ ᱱᱚᱜᱼᱚᱭ ᱫᱟᱫᱟ ᱴᱷᱮᱡ ᱞᱮ, ᱱᱚᱜᱼᱚᱭ ᱞᱮ, ᱱᱩᱭ ᱞᱮ ᱵᱟᱰᱟᱭ ᱠᱮᱫᱮ ᱠᱷᱟᱡ, ᱱᱩᱭ ᱴᱷᱮᱡ ᱱᱚᱜᱼᱚᱭ ᱞᱮ ᱦᱤᱡᱩᱜ ᱠᱟᱱ ᱠᱷᱟᱡ ᱫᱚ ᱱᱚᱜᱼᱚᱭ ᱥᱟᱹᱨᱤᱭᱟᱜ ᱜᱮ ᱱᱩᱭ ᱱᱚᱜᱼᱚᱭ ᱵᱟᱠᱚ ᱞᱟᱜᱟᱭᱮᱫ ᱞᱮᱭᱟ, ᱱᱚᱜᱼᱚᱭ ᱧᱮᱞᱮᱫ ᱞᱮ ᱠᱷᱟᱡ ᱫᱚ᱾ ᱟᱫᱚ ᱞᱮ ᱱᱩᱭ ᱴᱷᱮᱡ ᱜᱮ ᱱᱚᱜᱼᱚᱭ ᱡᱚᱛᱚ ᱜᱮ ᱚᱠᱚᱭ ᱠᱚ ᱵᱟᱰᱟᱭ ᱦᱚᱲ ᱫᱚ ᱱᱚᱜᱼᱚᱭ ᱠᱚ ᱦᱤᱡᱩᱜ ᱠᱟᱱ ᱜᱮᱭᱟ ᱟᱨ ᱱᱚᱜᱼᱚᱭ ᱞᱮ ᱞᱟᱹᱲᱦᱟᱹᱭ ᱛᱮᱜᱮ᱾ ᱛᱤᱱᱟᱹᱜ ᱚᱛᱮ ᱵᱟᱝ, ᱩᱱᱟᱹᱜ ᱵᱟᱰᱟᱭ, ᱛᱤᱱᱟᱹᱜ ᱚᱛᱮ ᱦᱟᱥᱤᱞ ᱠᱟᱜ ᱯᱮ ᱥᱮ ᱮᱢ ᱦᱚᱪᱚ, ᱩᱱᱟᱹᱜ ᱵᱟᱹᱧ ᱴᱷᱤᱠ ᱜᱮᱭᱟ᱾ ᱟᱨ ᱦᱟᱱᱛᱮ? ᱟᱞᱮᱭᱟᱜ ᱚᱛ ᱠᱟᱱ ᱜᱮᱭᱟ ᱮᱱᱛᱮ᱾ ᱚ, ᱴᱷᱤᱠ᱾ ᱟᱨ ᱟᱹᱰᱤ ᱱᱟᱯᱟᱭ ᱱᱟᱯᱟᱭ ᱠᱟᱛᱷᱟ ᱵᱚᱞᱮ ᱢᱮᱱ ᱠᱮᱫᱟ, ᱵᱚᱞᱮ ᱟᱞᱮ ᱚᱛ ᱠᱟᱱ ᱜᱮᱭᱟ, ᱟᱞᱮ ᱪᱮᱠᱟ ᱞᱮ ᱟᱲᱟᱜᱟ, ᱱᱚᱰᱮ ᱠᱚ ᱜᱷᱮᱨᱟᱣ ᱮᱫᱟ᱾ ᱟᱯᱮ ᱧᱮᱞ ᱟᱸᱡᱚᱢ ᱠᱮᱫ ᱜᱮᱭᱟ᱾ ᱟᱫᱚ ᱱᱚᱰᱮ ᱵᱟᱵᱟ ᱛᱟᱠᱚ ᱢᱮᱱᱟᱜ ᱠᱚᱣᱟ, ᱱᱩᱠᱩ ᱜᱮ ᱢᱤᱫ ᱵᱟᱨ ᱠᱩᱞᱤ ᱠᱚᱣᱟ᱾ ᱟᱨ ᱚᱸᱰᱮ ᱢᱤᱫᱴᱮᱱ ᱢᱮᱱᱟᱭᱟ᱾ ᱡᱚᱦᱟᱨ ᱜᱮ ᱜᱚᱢᱠᱮ᱾ ᱦᱮᱸ, ᱟᱵᱮᱱᱟᱜ ᱧᱩᱛᱩᱢ ᱞᱟᱦᱟ ᱨᱮ ᱞᱟᱹᱭ ᱵᱮᱱ᱾ ᱤᱧᱟᱹᱜ ᱧᱩᱛᱩᱢ ᱫᱚ ᱠᱟᱱᱟ ᱨᱟᱡᱮᱥ ᱴᱩᱰᱩ᱾ ᱦᱮᱸ᱾ ᱟᱨ ᱦᱮᱡ ᱠᱟᱹᱱᱟᱹᱧ ᱱᱚᱛᱮ ᱠᱟᱡᱽᱨᱟ ᱵᱮᱞᱜᱟᱹᱪᱷᱤ ᱥᱤᱥᱩᱴᱚᱞᱟ ᱥᱮᱫ ᱠᱷᱚᱡ᱾ ᱦᱮᱸ᱾ ᱱᱚᱰᱮ ᱪᱮᱫ ᱥᱚᱢᱚᱥᱥᱟ ᱛᱮᱢ ᱦᱮᱡ ᱟᱠᱟᱱᱟ ᱱᱚᱰᱮ? ᱥᱚᱢᱚᱥᱥᱟ ᱫᱚ ᱚᱱᱟᱜᱮ, ᱟᱞᱮ ᱠᱚᱦᱚᱸ ᱚᱛ ᱡᱟᱭᱜᱟ ᱵᱟᱹᱱᱩᱜᱼᱟ, ᱟᱭᱢᱟ ᱫᱤᱱ ᱠᱷᱚᱡ ᱢᱮᱱᱟᱜ ᱠᱚᱣᱟ ᱦᱟᱲᱟᱢ ᱦᱚᱲ ᱠᱚ᱾ ᱩᱱᱠᱩ ᱠᱚ ᱞᱟᱹᱲᱦᱟᱹᱭ ᱞᱟᱹᱲᱦᱟᱹᱭ ᱛᱮᱠᱚ ᱞᱟᱹᱲᱦᱟᱹᱭ ᱦᱟᱲᱟᱢ ᱪᱟᱵᱟᱭᱮᱱᱟ, ᱜᱚᱡ ᱱᱟᱠᱚ, ᱢᱮᱱᱠᱷᱟᱱ ᱟᱵᱷᱤ ᱛᱚᱠ ᱦᱚᱸ ᱵᱟᱝ ᱦᱩᱭ ᱠᱟᱱ ᱛᱟᱞᱮᱭᱟ᱾ ᱟᱪᱪᱷᱟ᱾ ᱱᱮᱛᱟ ᱠᱚ ᱯᱚᱭᱥᱟ ᱮᱢ ᱮᱢ ᱛᱮᱞᱮ ᱞᱟᱸᱜᱟ ᱪᱟᱵᱟᱭᱮᱱᱟ᱾ ᱟᱭᱢᱟ ᱟᱭᱢᱟ ᱯᱚᱭᱥᱟ ᱦᱚᱸ ᱪᱟᱸᱫᱟ ᱞᱟᱜᱟᱜ ᱠᱟᱱᱟ᱾ ᱟᱪᱪᱷᱟ, ᱢᱮᱱᱠᱷᱟᱱ ᱮᱢ ᱮᱢ ᱛᱮᱞᱮ ᱚᱥᱳᱠ ᱴᱷᱟᱠᱩᱨ ᱯᱚᱭᱥᱟ ᱵᱟᱭ ᱟᱛᱟᱝ ᱫᱟ? ᱯᱚᱭᱥᱟ ᱫᱚ ᱵᱟᱭ ᱟᱛᱟᱝ ᱫᱟ᱾ ᱱᱩᱭ ᱫᱚ ᱵᱩᱫᱽᱫᱷᱤ ᱮᱢᱚᱜ ᱠᱟᱱᱟ, ᱯᱚᱭᱥᱟ ᱫᱚ ᱵᱟᱭ ᱟᱛᱟᱝ ᱫᱟ᱾ ᱟᱪᱪᱷᱟ᱾ ᱱᱩᱭᱟᱜ ᱥᱩᱡᱷᱟᱹᱣ ᱛᱮ, ᱦᱮᱸ, ᱱᱩᱭᱟᱜ ᱛᱟᱲᱟᱢ ᱛᱮ ᱞᱮ ᱛᱟᱲᱟᱢ ᱟᱠᱟᱫᱟ᱾ ᱱᱩᱭᱮ ᱞᱟᱹᱭ ᱟᱠᱟᱫ ᱞᱮᱭᱟ, "ᱟᱯᱮ ᱱᱚᱝᱠᱟ ᱛᱟᱲᱟᱢ ᱯᱮ, ᱦᱟᱱᱠᱟ ᱛᱟᱲᱟᱢ ᱯᱮ᱾ ᱟᱨ ᱵᱟᱯᱮ ᱫᱟᱲᱮᱭᱟᱜ ᱠᱟᱱ ᱠᱷᱟᱡ ᱤᱧ ᱴᱷᱮᱡ ᱦᱤᱡᱩᱜ ᱯᱮ, ᱤᱧ ᱥᱩᱡᱷᱟᱹᱣᱤᱧ ᱮᱢᱟ ᱯᱮᱭᱟ, ᱵᱩᱫᱽᱫᱷᱤᱧ ᱮᱢᱟ ᱯᱮᱭᱟ, ᱟᱯᱮ ᱪᱮᱫ ᱞᱮᱠᱟᱛᱮ ᱫᱟᱲᱮ ᱦᱩᱭᱩᱜ ᱛᱟᱯᱮᱭᱟ᱾" ᱟᱨ ᱟᱵᱚ ᱟᱹᱫᱤᱵᱟᱹᱥᱤ ᱨᱮ ᱟᱭᱢᱟ ᱞᱮᱠᱟᱱ ᱱᱮᱛᱟ ᱥᱚᱵ ᱢᱮᱱᱟᱜ ᱠᱚᱣᱟ᱾ ᱦᱮᱸ᱾ ᱟᱫᱚ ᱩᱱᱠᱩ ᱵᱟᱠᱚ ᱠᱟᱹᱢᱤᱭᱮᱫᱟ ᱱᱤᱭᱟᱹ ᱵᱟᱨᱮ ᱛᱮᱫᱚ? ᱠᱟᱹᱢᱤᱭᱮᱫ ᱠᱟᱱ ᱜᱮᱭᱟ ᱠᱚ, ᱚᱠᱟ ᱠᱚᱨᱮ ᱪᱮᱫ ᱞᱮᱠᱟ ᱠᱚ ᱠᱟᱹᱢᱤᱭᱮᱫᱟ ᱵᱟᱠᱚ ᱠᱟᱹᱢᱤᱭᱮᱫᱟ, ᱢᱮᱱᱠᱷᱟᱱ ᱥᱟᱹᱵᱩᱛ ᱫᱚ ᱠᱚᱢ ᱥᱮ ᱠᱚᱢ ᱤᱧᱟᱹᱜ ᱫᱤᱥᱟᱹ ᱩᱢᱮᱨ ᱨᱮ, ᱠᱚᱢ ᱥᱮ ᱠᱚᱢ ᱮᱱᱛᱮᱫ 36 ᱥᱟᱞ ᱤᱧᱟᱹᱜ ᱩᱢᱮᱨ ᱦᱩᱭᱩᱜ ᱠᱟᱱ ᱛᱤᱧᱟᱹ᱾ 36 ᱥᱟᱞ ᱠᱷᱚᱱ ᱞᱟᱦᱟ ᱫᱚ ᱛᱤᱱᱟᱹᱜ ᱠᱚ ᱪᱮᱫ ᱠᱚ ᱪᱤᱠᱟᱹᱣ ᱠᱟᱫᱟ ᱵᱟᱠᱚ ᱪᱤᱠᱟᱹᱣ ᱠᱟᱫᱟ, ᱢᱮᱱᱠᱷᱟᱱ ᱵᱟᱹᱧ ᱞᱟᱹᱭ ᱫᱟᱲᱮᱭᱟᱜᱼᱟ᱾ ᱢᱮᱱᱠᱷᱟᱱ 36 ᱥᱟᱞ ᱩᱢᱮᱨ ᱦᱩᱭᱮᱱ ᱛᱤᱧᱟᱹ, ᱢᱮᱱᱠᱷᱟᱱ ᱢᱤᱫᱴᱮᱡ ᱯᱨᱩᱯᱷ ᱦᱚᱸ ᱵᱟᱠᱚ ᱩᱫᱩᱜ ᱫᱟᱲᱮᱭᱟᱠᱚᱣᱟ ᱞᱮᱭᱟ᱾ ᱩᱱᱟᱹᱜ ᱫᱤᱱ ᱠᱷᱚᱡ, ᱚᱱᱟ ᱠᱷᱚᱡ ᱞᱟᱦᱟ ᱠᱷᱚᱡ ᱪᱮᱫ ᱠᱚ ᱪᱤᱠᱟᱹ ᱠᱟᱫᱟ ᱵᱟᱠᱚ ᱪᱤᱠᱟᱹ ᱠᱟᱫᱟ, ᱢᱮᱱᱠᱷᱟᱱ ᱢᱤᱫᱴᱮᱡ ᱚᱵᱷᱤ ᱛᱚᱠ ᱢᱤᱫᱴᱮᱡ ᱯᱨᱩᱯᱷ ᱦᱚᱸ ᱵᱟᱠᱚ ᱩᱫᱩᱜ ᱠᱚᱣᱟ ᱞᱮᱭᱟ᱾ ᱟᱪᱪᱷᱟ, ᱟᱹᱰᱤ